ᱠᱷᱚᱱᱟᱜ ᱫᱚ ᱪᱮᱫ ᱢᱩᱪᱟᱹᱫ? ᱦᱳᱭ, ᱟᱫᱚ ᱛᱟᱨᱟᱥ ᱵᱮᱴᱟ ᱦᱚᱸ ᱢᱮᱱᱟᱭ ᱜᱮᱭᱟ, ᱪᱮᱫᱟᱜ ᱥᱮ ᱩᱱᱤ ᱦᱚᱸ ᱥᱩᱯᱩᱨ ᱥᱩᱯᱩᱨ ᱴᱚᱞᱟ ᱠᱟᱱᱟ ᱵᱚᱱ᱾ ᱛᱟᱨᱟᱥ ᱵᱮᱴᱟ ᱦᱚᱸ ᱱᱚᱰᱮ ᱨᱟᱹᱥᱠᱟᱹ ᱡᱟᱞᱟᱛᱮ ᱥᱮᱴᱮᱨ ᱟᱠᱟᱱᱟᱭ᱾ ᱛᱚ ᱛᱟᱨᱟᱥ ᱵᱮᱴᱟ ᱦᱚᱸ ᱢᱤᱫ ᱵᱟᱨ ᱥᱮᱨᱮᱧ ᱠᱟᱛᱮ᱾ ᱟᱪᱪᱷᱟ, ᱢᱟᱱᱮ ᱛᱟᱨᱟᱥ ᱵᱮᱴᱟ, ᱳ, ᱮ ᱛᱮᱧᱟᱝ, ᱛᱮᱧᱟᱝ ᱭᱟ, ᱠᱟᱛᱷᱟ ᱟᱸᱡᱚᱢ ᱢᱮ᱾ ᱟᱪᱪᱷᱟ᱾ ᱴᱷᱮᱞᱟ ᱜᱟᱹᱲᱤ ᱵᱟᱫᱟᱢ ᱵᱷᱟᱡᱟ ᱦᱟᱛᱟᱣ ᱛᱟᱞᱟᱝ ᱢᱮ᱾ ᱢᱟᱥᱮ, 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 ᱢᱟᱥᱮ᱾ ᱡᱚᱛᱚ ᱠᱚ ᱜᱩᱴᱤᱭᱟᱹᱣ ᱪᱟᱵᱟ ᱠᱮᱫᱟ᱾ ᱦᱳᱭ᱾ ᱤᱧ ᱫᱚ ᱮᱱᱟᱝ ᱧᱤᱫᱟᱹ ᱨᱮᱱᱟᱝ ᱠᱟᱛᱷᱟᱧ ᱞᱟᱹᱭᱫᱟ᱾ ᱠᱟᱛᱷᱟ ᱟᱸᱡᱚᱢ ᱢᱮ᱾ ᱴᱷᱮᱞᱟ ᱜᱟᱹᱲᱤ ᱵᱟᱫᱟᱢ ᱵᱷᱟᱡᱟ ᱦᱟᱛᱟᱣ ᱛᱟᱞᱟᱝ᱾ ᱟᱪᱪᱷᱟ᱾ ᱟᱪᱪᱷᱟ, ᱠᱚᱢᱤᱴᱤ ᱨᱮᱱ ᱢᱟᱹᱭ ᱛᱟᱠᱚ, ᱠᱚᱢᱤᱴᱤ ᱨᱮᱱ ᱢᱟᱹᱭ ᱛᱟᱠᱚ, ᱞᱚᱜᱚᱱ ᱦᱤᱡᱩᱜ ᱛᱟᱵᱚᱱ ᱯᱮ, ᱚᱠᱛᱚ ᱵᱟᱹᱱᱩᱜ ᱛᱟᱵᱚᱱᱟ, ᱮᱠᱫᱚᱢ ᱱᱚᱰᱮ ᱵᱚᱱ ᱨᱟᱹᱥᱠᱟᱹᱭᱟ᱾ ᱠᱚᱢᱤᱴᱤ ᱨᱮᱱ ᱢᱟᱹᱭ ᱛᱟᱠᱚ᱾ ᱟᱪᱪᱷᱟ᱾ ᱪᱮᱫ ᱦᱚᱸ ᱵᱟᱝ ᱠᱟᱱᱟ, ᱤᱧᱟᱹᱜ ᱠᱟᱛᱷᱟ ᱫᱚ ᱵᱟᱝᱟ᱾ ᱦᱳᱭ᱾ ᱢᱮᱱᱟ ᱡᱮ, "ᱫᱤᱫᱤ, ᱟᱢ ᱫᱚ ᱡᱟᱦᱟᱸ ᱨᱮᱜᱮᱢ ᱪᱟᱞᱟᱜᱼᱟ, ᱚᱸᱰᱮ ᱜᱮ ᱠᱤ ᱱᱚᱝᱠᱟᱱᱟᱜ ᱮᱢ ᱧᱮᱞ ᱧᱟᱢᱟ?" ᱵᱟᱝᱟ᱾ ᱟᱞᱮ ᱞᱮ ᱥᱮᱱ ᱞᱮᱱᱟ ᱢᱮᱫᱽᱱᱤᱯᱩᱨ ᱥᱮᱱ ᱢᱤᱫ ᱦᱳᱭ, ᱢᱮᱫᱽᱱᱤᱯᱩᱨ ᱥᱮᱱ᱾ ᱚᱸᱰᱮ ᱟᱡ ᱛᱮᱧᱟᱝ, ᱢᱟᱱᱮ, ᱱᱚᱝᱠᱟ ᱠᱚ ᱦᱚᱨᱚᱵᱚᱨᱚ ᱠᱟᱫᱮᱭᱟ, ᱠᱟᱹᱴᱤᱡ ᱠᱟᱹᱴᱤᱡ ᱵᱮᱴᱟ ᱛᱟᱠᱚ, ᱵᱤᱴᱤ ᱛᱟᱠᱚ᱾ ᱱᱚᱣᱟ ᱧᱮᱞ ᱦᱮᱡ ᱠᱟᱛᱮ ᱤᱧ ᱫᱚ, ᱢᱟᱱᱮ, ᱫᱤᱥᱟᱹ ᱦᱮᱡ ᱟᱹᱫᱤᱧᱟ᱾ ᱟᱪᱪᱷᱟ᱾ ᱟᱹᱰᱤ ᱢᱚᱡᱽ᱾ ᱥᱟᱱᱟᱧ ᱠᱟᱱ ᱛᱤᱧᱟᱝ ᱥᱤᱧ ᱞᱟᱥᱟᱲᱮ᱾ ᱡᱚᱡᱚᱢ ᱥᱟᱱᱟᱭᱮᱫ ᱯᱮᱭᱟ? ᱦᱚᱸ᱾ ᱛᱮᱧᱟᱝ ᱛᱟᱠᱚ ᱯᱟᱛᱟ ᱴᱟᱺᱰᱤ ᱨᱮᱠᱚ ᱦᱮᱡ ᱟᱠᱟᱱᱟ ᱛᱚ᱾ ᱟᱪᱪᱷᱟ᱾ ᱢᱟᱱᱮ, ᱚᱱᱟ ᱪᱮᱫ ᱤᱧ ᱞᱟᱹᱭᱟ, ᱚᱱᱟ ᱵᱟᱹᱞᱤ ᱨᱮ ᱡᱮᱢᱚᱱ ᱵᱟᱫᱟᱢ ᱵᱷᱟᱡᱟ ᱠᱚ ᱟᱸᱫᱟᱜ ᱛᱟᱣᱟᱜ, ᱟᱸᱫᱟᱜ ᱛᱟᱣᱟᱜ ᱠᱚ ᱟᱛᱟᱭᱟ, ᱟᱸᱫᱟᱜ ᱛᱟᱣᱟᱜ᱾ ᱟᱛᱟᱭᱟ᱾ ᱴᱷᱤᱠ ᱱᱚᱝᱠᱟ ᱜᱮ ᱢᱚᱱᱮ ᱡᱤᱣᱤ ᱫᱟᱫᱟ᱾ ᱢᱚᱱᱮ ᱡᱤᱣᱤ ᱟᱸᱫᱟᱜ ᱛᱟᱣᱟᱜᱚᱜ ᱠᱟᱱᱟ᱾ ᱱᱩᱠᱩᱣᱟᱜ ᱦᱚᱸ, ᱱᱩᱠᱩᱣᱟᱜ ᱦᱳᱭ, ᱦᱚᱸ᱾ ᱱᱩᱠᱩᱣᱟᱜ᱾ ᱵᱟᱞᱟᱝ ᱥᱚᱫᱚᱨᱟ ᱛᱮᱧᱟᱝ ᱫᱤᱥᱚᱢ ᱛᱟᱞᱟᱨᱮ᱾ ᱟᱞᱟᱝ ᱛᱟᱞᱟᱨᱮ᱾ ᱥᱚᱫᱚᱨᱟ ᱛᱮᱧᱟᱝ ᱫᱤᱥᱚᱢ ᱛᱟᱞᱟᱨᱮ᱾ ᱠᱟᱛᱷᱟ ᱟᱸᱡᱚᱢ ᱢᱮ᱾ ᱠᱟᱛᱷᱟ ᱟᱸᱡᱚᱢ ᱢᱮ᱾ ᱟᱸᱫᱟᱜ ᱛᱟᱣᱟᱜ ᱮᱱᱟ ᱯᱮ ᱵᱟᱝ ᱥᱮ? ᱚᱱᱟ ᱞᱚᱞᱚ ᱵᱟᱹᱞᱤ ᱨᱮ ᱡᱮᱢᱚᱱ ᱵᱟᱫᱟᱢ ᱠᱚ ᱟᱛᱟᱭᱟ, ᱦᱳᱭ᱾ ᱴᱷᱤᱠ ᱱᱚᱝᱠᱟ ᱜᱮ ᱟᱸᱫᱟᱜ ᱛᱟᱣᱟᱜ, ᱟᱸᱫᱟᱜ ᱛᱟᱣᱟᱜ᱾ ᱟᱸᱫᱟᱜ ᱛᱟᱣᱟᱜ, ᱢᱟᱱᱮ ᱟᱞᱚᱯᱮ ᱞᱟᱹᱭ ᱠᱚᱣᱟ, ᱦᱳᱭ ᱥᱮ? ᱦᱳᱭ, ᱟᱞᱚᱯᱮ ᱞᱟᱹᱭ ᱠᱚᱣᱟ᱾ ᱵᱟᱞᱟᱝ ᱥᱚᱫᱚᱨᱟ ᱛᱮᱧᱟᱝ ᱫᱤᱥᱚᱢ ᱛᱟᱞᱟᱨᱮ᱾ ᱵᱟᱞᱟᱝ ᱥᱚᱫᱚᱨᱟ ᱛᱮᱧᱟᱝ ᱫᱤᱥᱚᱢ ᱛᱟᱞᱟᱨᱮ᱾ ᱦᱳᱭ᱾ ᱮ ᱵᱤᱴᱤ, ᱡᱚᱛᱚ ᱦᱚᱲ ᱜᱮ ᱦᱟᱛᱟᱣ ᱠᱟᱛᱮ ᱪᱟᱞᱟᱜ ᱯᱮ, ᱦᱳᱭ ᱥᱮ᱾ ᱛᱮᱧᱟᱝ ᱛᱟᱠᱚ ᱮᱲᱮ ᱠᱚᱯᱮ, ᱛᱮᱧᱟᱝ ᱛᱟᱠᱚ ᱠᱚ ᱥᱮᱴᱮᱨ ᱟᱠᱟᱱ ᱠᱷᱟᱡ᱾ ᱛᱚ ᱪᱚᱞᱚ, ᱟᱫᱚ ᱡᱟᱹᱥᱛᱤ ᱚᱠᱛᱚ ᱵᱟᱹᱱᱩᱜ ᱛᱟᱵᱚᱱᱟ, ᱟᱨ ᱢᱤᱫ ᱵᱟᱨ ᱥᱮᱨᱮᱧ ᱠᱟᱛᱮ ᱜᱮ ᱛᱮᱦᱮᱧᱟᱜ ᱨᱟᱹᱥᱠᱟᱹ ᱟᱠᱷᱲᱟ ᱫᱚᱵᱚᱱ ᱢᱩᱪᱟᱹᱫᱟ᱾ ᱛᱚ ᱫᱮᱞᱟ ᱵᱚᱱ ᱯᱮᱲᱟ ᱦᱚᱲ, ᱮᱠᱫᱚᱢ ᱡᱟᱹᱥᱛᱤ ᱚᱠᱛᱚ ᱵᱟᱹᱱᱩᱜ ᱛᱟᱵᱚᱱᱟ, ᱟᱨ ᱢᱤᱫ ᱵᱟᱨ ᱥᱮᱨᱮᱧ ᱞᱟᱹᱜᱤᱫ ᱛᱮ ᱱᱤᱛᱚᱜ ᱟᱵᱚ ᱠᱚ ᱛᱟᱞᱟ, ᱟᱵᱚ ᱠᱚ ᱥᱟᱢᱟᱝ ᱛᱮ ᱥᱮᱨᱮᱧ ᱞᱟᱹᱜᱤᱫ ᱦᱤᱡᱩᱜᱼᱟ ᱢᱤᱥᱴᱟᱨ ᱛᱟᱨᱟᱥ, ᱢᱮᱱᱫᱚ ᱵᱟᱹᱵᱩ ᱛᱟᱨᱟᱥ᱾ ᱟᱪᱪᱷᱟ, ᱴᱷᱤᱠ ᱟᱪᱷᱮ, ᱦᱩᱭᱩᱜᱼᱟ ᱜᱚᱝᱠᱮ, ᱠᱳᱱᱳ ᱪᱟᱯ ᱵᱟᱹᱱᱩᱜᱼᱟ᱾ ᱟᱨᱮ ᱵᱷᱟᱹᱭ, ᱡᱚᱛᱚ ᱜᱷᱟᱹᱲᱤᱡ ᱤᱧ ᱛᱟᱦᱮᱱᱟ, ᱛᱚᱛᱚ ᱜᱷᱟᱹᱲᱤᱡ ᱟᱯᱮ ᱵᱚᱛᱚᱨ ᱫᱚ ᱵᱟᱹᱱᱩᱜᱼᱟ᱾ ᱤᱧ ᱡᱚᱛᱚ ᱜᱷᱟᱹᱲᱤᱡ ᱛᱟᱦᱮᱱᱟ, ᱛᱚᱛᱚ ᱜᱷᱟᱹᱲᱤᱡ ᱟᱯᱮ ᱵᱚᱛᱚᱨ ᱫᱚ ᱵᱟᱹᱱᱩᱜᱼᱟ ᱟᱨ ᱵᱷᱚᱨᱥᱟ ᱦᱚᱸ ᱵᱟᱹᱱᱩᱜᱼᱟ᱾ ᱦᱳᱭ ᱥᱮ, ᱠᱳᱱᱳ ᱪᱟᱯ ᱟᱞᱚ ᱯᱮ ᱦᱟᱛᱟᱣᱟ, ᱫᱮᱞᱟ, ᱚᱠᱛᱚ ᱡᱟᱠᱛᱟ ᱵᱟᱹᱱᱩᱜ ᱛᱟᱵᱚᱱᱟ᱾ ᱦᱳᱭ, ᱦᱳᱭ᱾ ᱛᱚ ᱪᱚᱞᱚ, ᱦᱮᱸ, ᱵᱟᱹᱵᱩ᱾